ᱥᱟᱞᱠᱷᱟᱱ ᱡᱮ ᱛᱤᱱ ᱢᱟᱨᱟᱝ ᱰᱷᱚᱯᱵᱟᱡᱽ ᱠᱟᱱᱟᱭ, ᱢᱤᱛᱷᱭᱟᱵᱟᱫᱤ ᱠᱟᱱᱟᱭ, ᱢᱤᱛᱷᱭᱟᱪᱟᱨᱤᱛᱟ ᱨᱮᱭᱟᱜ ᱞᱟᱡᱟᱣ ᱥᱚᱨᱚᱢ ᱵᱟᱹᱱᱩᱜ ᱛᱟᱭᱟ᱾ ᱟᱢ ᱧᱩᱛᱩᱢ ᱛᱮ ᱮᱨᱮᱥᱴ ᱠᱟᱛᱷᱟ ᱡᱟᱦᱟᱸ ᱥᱟᱞᱠᱷᱟᱱ ᱢᱩᱨᱢᱩᱭ ᱞᱟᱹᱭ ᱮᱫᱟ, ᱚᱱᱟ ᱫᱚ ᱛᱤᱱᱟᱹᱜ ᱜᱟᱱ ᱥᱟᱹᱨᱤᱭᱟ? ᱠᱟᱹᱴᱤᱡ ᱡᱩᱫᱤᱢ ᱞᱟᱹᱭ ᱥᱚᱫᱚᱨ ᱛᱟᱵᱚᱱᱟ ᱯᱟᱨᱜᱟᱱᱟ ᱵᱟᱵᱟ᱾ ᱟᱹᱰᱤ ᱫᱩᱠ ᱨᱮᱭᱟᱜ ᱠᱷᱚᱵᱚᱨ, ᱱᱩᱠᱩ ᱫᱚ ᱨᱟᱡᱽᱱᱤᱛᱤ ᱵᱮᱵᱽᱥᱟᱭᱤ ᱦᱚᱲ ᱠᱟᱱᱟ ᱠᱚ, ᱫᱷᱚᱨᱚᱢ ᱟᱛᱮ ᱨᱮᱦᱚᱸᱭ ᱵᱮᱵᱽᱥᱟᱭᱮᱫᱟ᱾ ᱯᱟᱨᱜᱟᱱᱟ ᱢᱚᱦᱚᱞ ᱥᱮ ᱮᱥᱮᱠᱟ ᱵᱷᱟᱥᱟ ᱵᱷᱟᱠᱨᱟ ᱫᱚ ᱡᱟᱦᱟᱸ ᱠᱚ ᱠᱟᱹᱢᱤ ᱠᱟᱫᱟ ᱵᱮᱝᱜᱚᱞ ᱨᱮ, ᱚᱱᱟ ᱫᱚ ᱥᱮᱬᱟᱭ ᱢᱟ, ᱥᱮᱬᱟᱭ ᱢᱟ᱾ ᱞᱟᱦᱟᱛᱮ ᱵᱷᱟᱥᱟ ᱨᱮᱭᱟᱜ ᱤᱭᱟᱹ ᱵᱟᱜᱟᱣ ᱨᱮᱭᱟᱜ ᱦᱤᱢᱢᱚᱛ ᱢᱮᱱᱟᱜ ᱛᱟᱢ ᱠᱷᱟᱱ ᱦᱳ, ᱳᱰᱤᱥᱟ ᱨᱮ ᱵᱟᱜᱟᱣ ᱛᱟᱢ᱾ ᱱᱤᱛ ᱦᱚᱸ ᱤᱭᱩᱱᱤᱵᱷᱟᱨᱥᱤᱴᱤ ᱨᱮ ᱵᱟᱯᱮ ᱯᱟᱲᱦᱟᱣᱮᱫ ᱠᱚᱫᱚ᱾ ᱡᱷᱟᱲᱠᱷᱚᱸᱰ ᱨᱮ ᱡᱟᱦᱟᱸ ᱨᱮᱢ ᱛᱟᱦᱮᱱ ᱠᱟᱱ, ᱱᱤᱛᱚᱜ ᱥᱮᱛᱟᱜ ᱟᱹᱭᱩᱵ ᱮᱢ ᱟᱸᱜᱟ ᱟᱹᱭᱩᱵᱮᱫ, ᱚᱸᱰᱮ ᱞᱟᱦᱟᱛᱮ ᱵᱟᱜᱟᱣ ᱞᱮᱢ᱾ ᱚᱠᱟᱨᱮ ᱱᱚᱛᱮᱢ ᱦᱤᱡᱩᱜ ᱠᱟᱱᱟ? ᱟᱫᱚ ᱦᱟᱥᱟ ᱨᱮᱭᱟᱜ ᱡᱩᱫᱤ ᱩᱱᱤ ᱟᱱᱫᱳᱞᱚᱱ ᱠᱮᱭᱟ, ᱛᱟᱦᱚᱞᱮ ᱠᱷᱟᱱ ᱫᱚ ᱛᱮᱦᱮᱧ ᱫᱮᱣᱪᱟ ᱯᱟᱪᱟᱢᱤ ᱵᱤᱨᱵᱷᱩᱢ ᱨᱮᱭᱟᱜ ᱪᱮᱫᱟᱜ ᱵᱟᱭ ᱨᱚᱲ ᱮᱫᱟ? ᱪᱮᱫᱟᱜ ᱵᱟᱭ ᱢᱩᱵᱷᱢᱮᱱᱴ ᱮᱫᱟ? ᱟᱨ ᱯᱩᱨᱩᱞᱤᱭᱟᱹ ᱨᱮᱭᱟᱜ ᱱᱚᱰᱮ ᱦᱮᱡ ᱦᱩᱭ ᱠᱟᱱᱟ ᱛᱮᱦᱮᱧ, ᱡᱟᱦᱟᱸ ᱫᱚ ᱯᱩᱨᱩᱞᱤᱭᱟᱹ ᱡᱮᱞᱟ ᱨᱮᱱᱟᱜ ᱦᱩᱲᱟ ᱛᱷᱟᱱᱟ, ᱦᱩᱲᱟ ᱵᱞᱚᱠ, ᱡᱟᱦᱟᱸ ᱫᱚ ᱦᱩᱲᱟ ᱦᱟᱭ ᱥᱠᱩᱞ ᱨᱮ᱾ ᱟᱨ ᱱᱚᱰᱮ ᱵᱟᱝᱢᱟ ᱯᱟᱨᱜᱟᱱᱟ ᱵᱟᱵᱟ, ᱡᱟᱦᱟᱸᱭ ᱡᱮᱞᱟ ᱯᱟᱨᱜᱟᱱᱟ ᱠᱟᱱᱟᱭ ᱯᱩᱨᱩᱞᱤᱭᱟᱹ ᱡᱮᱞᱟ ᱨᱮᱱ, ᱢᱟᱱᱚᱛᱟᱱ ᱨᱚᱛᱚᱱᱞᱟᱞ ᱦᱟᱸᱥᱫᱟ ᱜᱚᱢᱠᱮ, ᱩᱱᱤᱭᱟᱜ ᱱᱚᱰᱮ ᱠᱚᱨᱢᱚᱛᱤᱨᱛᱷᱚ, ᱡᱟᱦᱟᱸ ᱫᱚ ᱠᱟᱹᱢᱤᱭᱟᱭ, ᱱᱚᱰᱮᱭ ᱠᱟᱹᱢᱤᱭᱟ᱾ ᱢᱤᱫᱴᱮᱱ ᱵᱤᱵᱨᱤᱛᱤ ᱟᱸᱡᱚᱢ ᱟᱠᱟᱱ ᱠᱷᱟᱹᱛᱤᱨ ᱥᱳᱥᱟᱞ ᱢᱤᱰᱤᱭᱟ ᱨᱮ ᱡᱮ ᱵᱟᱝᱢᱟ ᱩᱱᱤ ᱠᱚ ᱮᱨᱮᱥᱴ ᱠᱟᱫᱮᱭᱟ, ᱚᱱᱟ ᱠᱷᱟᱹᱛᱤᱨ ᱛᱮ ᱱᱚᱰᱮ ᱦᱮᱡ ᱦᱩᱭ ᱠᱟᱱᱟ᱾ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱵᱟᱝ, ᱚᱱᱟ ᱧᱮᱞ ᱜᱮ ᱠᱟᱹᱴᱤᱡ ᱵᱚᱱ ᱧᱮᱞ ᱥᱟᱸᱜᱮᱭᱟ ᱥᱟᱱᱟᱢ ᱠᱚᱜᱮ᱾ ᱚᱱᱟ ᱠᱷᱟᱹᱛᱤᱨ ᱛᱮ ᱟᱹᱫᱤᱵᱟᱹᱥᱤ ᱫᱚᱨᱯᱚᱱ ᱱᱚᱣᱟ ᱯᱷᱮᱥᱵᱩᱠ ᱯᱮᱡᱽ ᱨᱮ ᱠᱟᱹᱴᱤᱡ ᱧᱮᱞ ᱥᱚᱫᱚᱨ ᱛᱟᱵᱚᱱ ᱯᱮ ᱡᱮ ᱛᱤᱱᱟᱹᱜ ᱜᱟᱱ ᱥᱟᱹᱨᱤᱭᱟ, ᱚᱱᱟ ᱠᱷᱚᱵᱚᱨ ᱟᱞᱮ ᱞᱮ ᱩᱫᱩᱜᱟ᱾ ᱱᱤᱛ ᱡᱮᱠᱷᱟ ᱞᱟᱹᱜᱤᱫ ᱟᱨ ᱢᱤᱫᱴᱟᱝ ᱯᱚᱭᱮᱱᱴ ᱤᱧ ᱥᱮᱫ ᱠᱷᱚᱱ ᱱᱚᱣᱟ, ᱡᱮ ᱦᱚᱞᱟ ᱜᱚᱱᱮᱥ ᱪᱚᱱᱫᱨᱚ ᱢᱩᱨᱢᱩ ᱯᱩᱨᱩᱞᱤᱭᱟᱹ ᱥᱮᱸᱜᱮᱞ ᱡᱳᱱᱟᱞ ᱦᱮᱰ ᱮ ᱞᱟᱹᱭ ᱟᱠᱚᱣᱟ ᱡᱮ ᱢᱚᱨ ᱡᱚᱝᱜᱚᱞᱯᱩᱨ ᱟᱹᱛᱩ, ᱦᱩᱲᱟᱹ ᱛᱷᱟᱱᱟ, ᱯᱩᱨᱩᱞᱤᱭᱟᱹ ᱡᱤᱞᱟᱹ, 100 ᱜᱟᱱ ᱯᱚᱨᱤᱵᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱥᱮᱫ ᱠᱷᱚᱡ ᱠᱚ ᱫᱤᱥᱚᱢ ᱵᱟᱲ ᱞᱮᱫ ᱠᱚᱣᱟ᱾ ᱫᱤᱥᱚᱢ ᱵᱟᱲ ᱫᱚ ᱵᱟᱵᱚ ᱟᱸᱡᱚᱢ ᱞᱟᱜᱼᱟ ᱢᱟᱲᱟᱝ᱾ ᱢᱟᱱᱮ ᱱᱩᱠᱩ 100 ᱯᱚᱨᱤᱵᱟᱨ ᱫᱚ ᱥᱟᱢᱟᱡᱤᱠ ᱵᱚᱦᱤଷ୍ᱠᱟᱨ, ᱚᱠᱟ ᱦᱚᱸ ᱵᱟᱠᱚ ᱥᱮᱱ ᱫᱟᱲᱮᱭᱟᱜᱼᱟ᱾ ᱟᱠᱚᱣᱟᱜ ᱯᱮᱲᱟ ᱟᱹᱛᱩ ᱦᱚᱸ, ᱚᱲᱟᱜ ᱦᱚᱸ, ᱵᱟᱯᱞᱟ ᱵᱷᱟᱸᱰᱟᱱ ᱪᱮᱫ ᱨᱮᱦᱚᱸ, ᱟᱨ ᱮᱴᱟᱜ ᱟᱹᱛᱩ ᱨᱮᱱ ᱦᱚᱲ ᱦᱚᱸ ᱟᱠᱚ ᱟᱹᱛᱩ ᱨᱮ ᱵᱟᱠᱚ ᱦᱮᱡ ᱫᱟᱲᱮᱭᱟᱜᱼᱟ᱾ ᱛᱚ ᱚᱱᱟ ᱪᱮᱛᱟᱱ ᱨᱮ ᱟᱵᱚ ᱵᱚ ᱠᱟᱨᱵᱟᱭ ᱠᱮᱜᱼᱟ᱾ ᱤᱧ ᱦᱚᱸ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱤᱧ ᱚᱞ ᱟᱫᱮᱭᱟ ᱟᱨ ᱠᱟᱨᱵᱟᱭ ᱦᱩᱭᱮᱱᱟ᱾ ᱱᱚᱜᱼᱚᱭ 29 ᱥᱮ 30 ᱛᱟᱹᱨᱤᱠᱷ ᱰᱤᱥᱮᱢᱵᱚᱨ 2021 ᱨᱮ ᱡᱤᱞᱟᱹ ᱨᱤᱱᱤᱡ ᱡᱟᱦᱟᱸᱭ ᱦᱮᱰ ᱠᱟᱱᱟᱭ ᱛᱟᱠᱚ, ᱥᱚᱵᱷᱟᱯᱚᱛᱤ ᱢᱟᱦᱟᱞ ᱨᱮ, ᱨᱚᱛᱚᱱᱞᱟᱞ ᱦᱟᱸᱥᱫᱟ, ᱩᱱᱤ ᱠᱚ ᱮᱨᱮᱥᱴ ᱠᱮᱫᱮᱭᱟ᱾ ᱱᱚᱰᱮ ᱵᱚᱱ ᱦᱮᱡ ᱟᱠᱟᱱᱟ ᱦᱩᱲᱟ ᱦᱟᱭ ᱥᱠᱩᱞ ᱨᱮ᱾ ᱟᱵᱚ ᱱᱚᱰᱮ ᱵᱚᱱ ᱧᱟᱢ ᱟᱠᱟᱫᱮᱭᱟ ᱯᱩᱨᱩᱞᱤᱭᱟᱹ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱢᱟᱱᱚᱛᱟᱱ ᱨᱚᱛᱚᱱᱞᱟᱞ ᱜᱚᱢᱠᱮ᱾ ᱱᱚᱰᱮ ᱧᱮᱞ ᱦᱩᱭᱩᱜ ᱠᱟᱱᱟ ᱢᱤᱫᱴᱮᱱ ᱯᱷᱮᱥᱵᱩᱠ ᱠᱤᱝᱵᱟ ᱦᱳᱣᱟᱴᱥᱮᱯ ᱠᱤᱝᱵᱟ ᱞᱟᱹᱭ ᱜᱟᱱᱚᱜᱼᱟ ᱥᱳᱥᱟᱞ ᱢᱤᱰᱤᱭᱟ ᱛᱟᱞᱟᱛᱮ ᱢᱤᱫᱴᱮᱱ ᱟᱸᱡᱚᱢᱚᱜ ᱠᱟᱱ ᱛᱟᱦᱮᱱᱟ, ᱡᱟᱦᱟᱸ ᱫᱚ ᱡᱮ ᱯᱟᱨᱜᱟᱱᱟ ᱵᱟᱵᱟᱭ ᱮᱨᱮᱥᱴ ᱦᱚᱪᱚ ᱟᱠᱟᱱᱟ᱾ ᱱᱚᱣᱟ ᱢᱤᱫᱴᱮᱱ ᱠᱟᱛᱷᱟ ᱟᱸᱡᱚᱢ ᱟᱠᱟᱱᱟ᱾ ᱟᱫᱚ ᱱᱚᱰᱮ ᱦᱟᱸᱜ ᱟᱭᱟᱜ ᱠᱚᱨᱢᱚ ᱛᱤᱨᱛᱷᱚ ᱡᱟᱦᱟᱸ ᱥᱠᱩᱞ ᱨᱮᱵᱚᱱ ᱦᱮᱡ ᱥᱮᱴᱮᱨ ᱟᱠᱟᱱᱟ, ᱩᱱᱤ ᱵᱚᱱ ᱧᱟᱢ ᱟᱠᱟᱫᱮᱭᱟ᱾ ᱩᱱᱤ ᱜᱮᱵᱚᱱ ᱠᱩᱞᱤᱭᱮᱭᱟ ᱠᱟᱹᱴᱤᱡ ᱡᱮ ᱱᱚᱣᱟ ᱡᱟᱦᱟᱸ ᱟᱢ ᱧᱩᱛᱩᱢ ᱛᱮ ᱮᱨᱮᱥᱴ ᱠᱟᱛᱷᱟ ᱡᱟᱦᱟᱸ ᱥᱟᱞᱠᱷᱟᱱ ᱢᱩᱨᱢᱩᱭ ᱞᱟᱹᱭ ᱮᱫᱟ, ᱚᱱᱟ ᱫᱚ ᱛᱤᱱᱟᱹᱜ ᱜᱟᱱ ᱥᱟᱹᱨᱤᱭᱟ? ᱠᱟᱹᱴᱤᱡ ᱡᱩᱫᱤᱢ ᱞᱟᱹᱭ ᱥᱚᱫᱚᱨ ᱛᱟᱵᱚᱱᱟ ᱯᱟᱨᱜᱟᱱᱟ ᱵᱟᱵᱟ᱾ ᱟᱹᱰᱤ ᱫᱩᱠ ᱨᱮᱭᱟᱜ ᱠᱷᱚᱵᱚᱨ, ᱱᱩᱠᱩ ᱫᱚ ᱨᱟᱡᱽᱱᱤᱛᱤ ᱵᱮᱵᱽᱥᱟᱭᱤ ᱦᱚᱲ ᱠᱟᱱᱟ ᱠᱚ, ᱫᱷᱚᱨᱚᱢ ᱟᱛᱮ ᱨᱮᱦᱚᱸᱭ ᱵᱮᱵᱽᱥᱟᱭᱮᱫᱟ᱾ ᱥᱚᱢᱟᱡᱽ ᱟᱹᱨᱤ ᱟᱨ ᱨᱟᱡᱽ ᱟᱹᱨᱤ ᱥᱚᱲᱮ ᱢᱤᱫ ᱠᱟᱛᱮ ᱜᱟᱰᱵᱮ ᱥᱟᱰᱵᱮᱭᱮᱫᱟ᱾ ᱢᱟᱱᱮ ᱱᱚᱝᱠᱟᱱ ᱢᱤᱛᱷᱭᱟ ᱠᱟᱛᱷᱟ, ᱱᱚᱝᱠᱟᱱ ᱢᱤᱛᱷᱭᱟ ᱪᱟᱨᱤᱛᱟ ᱠᱳᱱᱳ ᱥᱟᱢᱟᱡᱤᱠ ᱥᱚᱝᱜᱚᱴᱷᱚᱱ ᱵᱟᱹᱧ ᱧᱮᱞ ᱟᱠᱟᱫ ᱠᱚᱣᱟ᱾ ᱤᱧ 29 ᱛᱟᱹᱨᱤᱠᱷ ᱢᱟᱱᱵᱟᱡᱟᱨ ᱛᱚᱞᱦᱟᱴ ᱵᱮᱨᱮᱫ ᱨᱮ 1 ᱱᱚᱢᱵᱚᱨ ᱠᱷᱟᱛᱟ ᱨᱮ ᱥᱳᱭ ᱢᱮᱱᱟᱜ ᱛᱤᱧᱟᱹ, ᱡᱟᱦᱟᱸ ᱨᱮᱫᱚ 100 ᱪᱮᱛᱟᱱ ᱨᱮ ᱦᱚᱲ ᱠᱚ ᱡᱟᱣᱨᱟ ᱞᱮᱱᱟ᱾ ᱮᱵᱚᱝ ᱟᱹᱭᱩᱵ ᱵᱮᱲᱟ 4:30 ᱫᱷᱟᱹᱵᱤᱡ ᱜᱟᱞᱢᱟᱨᱟᱣ ᱦᱩᱭ ᱠᱟᱱᱟ᱾ 30 ᱛᱟᱹᱨᱤᱠᱷ ᱟᱡᱚᱫᱤᱭᱟᱹ ᱴᱷᱩᱲᱜᱟᱹ ᱢᱟᱢᱞᱟ ᱞᱟᱹᱭᱛᱮ ᱥᱩᱯᱨᱤᱢ ᱠᱳᱨᱴ ᱨᱮᱱ ᱩᱠᱤᱞ ᱥᱟᱞᱟᱜ ᱨᱚᱲ ᱜᱟᱞᱢᱟᱨᱟᱣ ᱥᱚᱞᱟ ᱯᱚᱨᱥᱚ ᱵᱞᱩ ᱯᱨᱤᱱᱴ ᱨᱚᱪᱚᱱᱟ ᱞᱟᱹᱜᱤᱫ ᱛᱮ ᱫᱤᱥᱚᱢ ᱯᱟᱨᱜᱟᱱᱟ, ᱫᱤᱥᱚᱢ ᱯᱟᱨᱟᱱᱤᱠ, ᱯᱚᱱᱚᱛ ᱨᱮᱱ ᱡᱚᱜᱚ ᱯᱟᱨᱜᱟᱱᱟ ᱵᱟᱵᱟ ᱨᱟᱵᱚᱱ ᱫᱟᱥ ᱦᱮᱢᱵᱨᱚᱢ ᱥᱟᱶᱛᱮ ᱱᱮᱥᱱᱟᱞ ᱞᱮᱵᱮᱞ ᱨᱮᱱ ᱯᱩᱨᱩᱞᱤᱭᱟᱹ ᱡᱮᱞᱟ ᱠᱷᱚᱱ ᱡᱟᱦᱟᱸᱭ ᱢᱮᱱᱟᱭ ᱥᱩᱥᱟᱹᱨᱤᱭᱟᱹ ᱨᱟᱡᱮᱱ ᱴᱩᱰᱩ ᱛᱟᱞᱮ, ᱥᱟᱱᱛᱟᱞᱤ ᱴᱤᱪᱟᱨᱥ ᱮᱥᱳᱥᱤᱭᱮᱥᱚᱱ ᱨᱮᱱ ᱯᱨᱮᱥᱤᱰᱮᱱᱴ ᱳᱭᱮᱥᱴ ᱵᱮᱝᱜᱚᱞ ᱨᱮᱱ ᱯᱟᱪᱩ ᱜᱳᱯᱟᱞ ᱦᱮᱢᱵᱨᱚᱢ ᱛᱟᱞᱮ, ᱟᱞᱮ ᱢᱤᱫ ᱴᱷᱮᱱ ᱞᱮ ᱜᱟᱞᱢᱟᱨᱟᱣ ᱠᱟᱱᱟ᱾ ᱮᱵᱚᱝ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱨᱮᱱ ᱦᱚᱲ ᱠᱚ ᱥᱟᱞᱟᱜ ᱡᱳᱣᱛᱷᱚ ᱵᱷᱟᱵᱽᱛᱮ ᱟᱞᱮ ᱞᱮ ᱜᱟᱞᱢᱟᱨᱟᱣ ᱠᱟᱫᱟ ᱚᱠᱟ ᱞᱮᱠᱟ ᱪᱷᱟᱠ ᱪᱷᱚᱠ ᱠᱟᱛᱮᱫ ᱱᱚᱣᱟ ᱡᱚᱞ ᱡᱚᱝᱜᱚᱞ ᱡᱩᱢᱤ ᱨᱮᱭᱟᱜ ᱚᱫᱷᱤᱠᱟᱨ ᱟᱵᱚ ᱵᱚᱱ ᱵᱟᱧᱪᱟᱣᱟ᱾ ᱤᱧ ᱦᱟᱦᱟᱲᱟᱜ ᱤᱱᱟᱹᱧ, ᱢᱚᱦᱚᱞ ᱨᱮᱱ ᱜᱮ ᱫᱚᱢᱮ ᱠᱚ ᱯᱷᱳᱱᱤᱧ ᱠᱟᱱᱟ, ᱢᱤᱫ ᱞᱤᱛᱟᱹᱲ ᱠᱚ ᱯᱷᱳᱱᱤᱧ ᱠᱟᱱᱟ ᱨᱚᱵᱤᱵᱟᱨ ᱦᱤᱞᱳᱜ ᱠᱷᱚᱱ, ᱟᱨ ᱦᱚᱲᱢᱚ ᱫᱤᱦᱤ ᱱᱟᱯᱟᱭ ᱵᱟᱝ ᱨᱚᱲ ᱨᱮᱭᱟᱜ, ᱨᱟᱵᱟᱝ ᱞᱟᱜᱟᱣ ᱠᱟᱫᱤᱧᱟ᱾ ᱟᱫᱚ ᱵᱟᱹᱵᱩ, ᱥᱟᱞᱠᱷᱟᱱ ᱡᱮ ᱛᱤᱱ ᱢᱟᱨᱟᱝ ᱰᱷᱚᱯᱵᱟᱡᱽ ᱠᱟᱱᱟᱭ, ᱢᱤᱛᱷᱭᱟᱵᱟᱫᱤ ᱠᱟᱱᱟᱭ, ᱢᱤᱛᱷᱭᱟᱪᱟᱨᱤᱛᱟ ᱨᱮᱭᱟᱜ ᱞᱟᱡᱟᱣ ᱥᱚᱨᱚᱢ ᱵᱟᱹᱱᱩᱜ ᱛᱟᱭᱟ, ᱮᱵᱚᱝ ᱩᱱᱠᱩ ᱥᱤᱥᱥᱚᱭᱮᱫ ᱠᱚᱣᱟ ᱟᱫ ᱯᱩᱲᱦᱟᱹ ᱠᱚ, ᱥᱤᱵ, ᱜᱚᱬᱮᱥ, ᱠᱟᱨᱛᱤᱠ, ᱞᱚᱠᱠᱷᱤ, ᱥᱚᱱᱤ, ᱥᱚᱨᱚᱥᱚᱛᱤ, ᱪᱤᱞᱤ ᱠᱚᱠᱚ ᱢᱮᱛᱟ ᱠᱚ ᱠᱟᱱᱟ, ᱱᱩᱠᱩ ᱠᱚ ᱢᱮᱱᱟᱜ ᱠᱚᱣᱟ᱾ ᱟᱫᱚ ᱱᱩᱠᱩ ᱩᱨᱩᱢ ᱠᱚᱯᱮ, ᱪᱤᱱᱦᱟᱹᱣ ᱠᱚᱯᱮ᱾ ᱵᱟᱯᱮ ᱯᱟᱹᱛᱭᱟᱹᱜ ᱠᱷᱟᱱ ᱦᱩᱲᱟᱹ ᱥᱠᱩᱞ ᱨᱮ ᱧᱮᱞᱤᱧ ᱯᱮ ᱦᱚᱸ, ᱢᱤᱫ ᱜᱷᱟᱹᱲᱤ ᱵᱚᱞᱚᱜ ᱯᱮ ᱫᱮᱞᱟᱝ᱾ ᱦᱮᱸ, ᱚᱠᱟᱨᱮ ᱪᱤᱠᱟᱹᱭᱮᱱᱟ? ᱪᱮᱫ ᱤᱧ ᱚᱯᱚᱨᱟᱫᱷ ᱟᱠᱟᱫᱟ? ᱤᱧ ᱮᱨᱮᱥᱴᱚᱜᱼᱟ? ᱥᱮᱣᱨᱟ ᱨᱮᱭᱟᱜ ᱯᱤᱲᱦᱤ ᱠᱮ ᱯᱤᱲᱦᱤ ᱥᱟᱢᱟᱡᱤᱠ ᱡᱟᱦᱟᱸ ᱯᱨᱤᱵᱷᱤᱞᱮᱡᱽ ᱠᱟᱥᱴᱚᱢ ᱢᱮᱱᱟᱜᱼᱟ, ᱱᱚᱣᱟ ᱥᱤᱥᱴᱮᱢ ᱵᱟᱧᱪᱟᱣ ᱞᱟᱹᱜᱤᱫ ᱡᱟ ᱩᱰᱟᱹᱝ ᱥᱚᱢᱚᱭᱤᱧ ᱮᱢᱟ, ᱯᱚᱭᱥᱟᱧ ᱮᱢᱟ ᱯᱚᱠᱮᱴ ᱨᱮᱭᱟᱜ, ᱚᱠᱚᱭ ᱦᱚᱸ ᱞᱩᱴᱩᱡ ᱵᱷᱩᱲᱩᱡ ᱞᱟᱹᱜᱤᱫ ᱫᱚ ᱵᱟᱝ᱾ ᱱᱚᱣᱟ ᱫᱚ ᱥᱟᱶᱛᱟ ᱨᱮᱱ ᱦᱚᱲᱟᱜ ᱵᱷᱟᱹᱞᱟᱹᱭ ᱞᱟᱹᱜᱤᱫ᱾ ᱟᱨ ᱡᱟᱦᱟᱸ ᱦᱚᱛᱮᱡ ᱛᱮ ᱮᱨᱮᱥᱴ ᱨᱮᱭᱟᱜ ᱠᱟᱛᱷᱟ ᱠᱚ ᱢᱮᱱᱫᱟ, ᱯᱨᱚᱛᱷᱚᱢ ᱠᱚ ᱰᱟᱸᱰᱚᱢ ᱟᱠᱟᱫ ᱠᱚ ᱠᱷᱟᱱ ᱛᱚ ᱚᱸᱰᱮ ᱨᱮᱱ ᱦᱚᱲ ᱠᱚ ᱰᱟᱸᱰᱚᱢ ᱟᱠᱟᱫ ᱠᱤᱱᱟ᱾ ᱱᱚᱣᱟ ᱚᱛᱛᱟᱪᱟᱨ ᱡᱩᱫᱤ ᱱᱤᱨᱡᱟᱛᱚᱱ ᱦᱩᱭ ᱠᱟᱱᱟ, ᱛᱟᱦᱞᱮ ᱚᱸᱰᱮ ᱨᱮᱱ ᱦᱚᱲ ᱠᱚ ᱱᱤᱨᱡᱟᱛᱚᱱ ᱟᱠᱟᱫ ᱠᱤᱱᱟ᱾ ᱥᱟᱞᱠᱷᱟᱱ ᱫᱚ ᱨᱟᱡᱽᱱᱤᱛᱤ ᱨᱮᱭᱟᱜ ᱞᱳᱵᱷ ᱛᱮ ᱢᱮᱱᱫᱟ, ᱱᱚᱰᱮ ᱢᱤᱫᱴᱟᱝ ᱜᱚᱴᱟ ᱟᱹᱛᱩᱧ ᱧᱟᱢ ᱠᱮᱫᱟ, ᱱᱩᱠᱩᱧ ᱥᱟᱯᱳᱨᱴ ᱠᱚᱣᱟ᱾ ᱵᱮᱥ ᱮᱫ ᱠᱚ, ᱵᱟᱹᱲᱤᱡ ᱮᱫ ᱠᱚ, ᱫᱚᱞ ᱠᱷᱟᱱ ᱜᱮ ᱥᱟᱛ ᱠᱷᱩᱱ ᱢᱟᱯ, ᱛᱟᱦᱞᱮ ᱡᱤᱰᱤᱯᱤ ᱥᱟᱛ ᱠᱷᱩᱱ ᱢᱟᱯ᱾ ᱟᱞᱮ ᱱᱤᱛ ᱦᱚᱸ ᱵᱟᱹᱲᱤᱡ ᱵᱟᱞᱮ ᱠᱟᱹᱢᱤ ᱠᱟᱫᱟ᱾ ᱦᱚᱸᱜᱼᱚ ᱱᱟ ᱵᱷᱟᱭᱨᱟᱞ ᱞᱮᱱᱠᱷᱟᱱ ᱢᱚᱬᱮ ᱨᱟᱡᱽᱡᱚ ᱨᱮ ᱡᱟᱦᱟᱸᱭ ᱢᱮᱱᱫᱟ ᱵᱷᱩᱞ ᱵᱤᱵᱷᱨᱟᱱᱛᱚ ᱵᱟᱨᱛᱟᱭ ᱮᱢᱟ, ᱦᱚᱸᱜᱼᱚ ᱱᱟ ᱵᱟᱨᱛᱟ ᱠᱷᱟᱹᱛᱤᱨ ᱟᱞᱮ ᱟᱫᱚ ᱵᱟᱝ, 7 ᱫᱤᱱ ᱠᱷᱚᱱ 10 ᱫᱤᱱ ᱠᱟᱛᱷᱟᱧ ᱢᱮᱱᱫᱟ, ᱵᱟᱠᱚ ᱥᱮᱞᱮᱱᱰᱟᱨᱚᱜ ᱠᱷᱟᱱ ᱚᱸᱰᱮ ᱨᱮᱱ ᱦᱚᱲ ᱟᱭᱤᱱᱤ ᱥᱴᱮᱯ ᱪᱮᱫ ᱦᱩᱭᱩᱜᱼᱟ, ᱠᱷᱚᱵᱚᱨ ᱫᱚᱦᱚᱭ ᱯᱮ, ᱱᱤᱭᱟᱹᱧ ᱢᱮᱱᱫᱟ᱾ ᱡᱚᱦᱟᱨ᱾ ᱟᱪᱪᱷᱟ, ᱱᱚᱰᱮ ᱡᱟᱦᱟᱸ ᱟᱹᱛᱩ ᱨᱮᱱᱟᱜ ᱠᱟᱛᱷᱟᱢ ᱞᱟᱹᱭᱮᱫ ᱛᱟᱵᱚᱱᱟ, ᱚᱱᱟ ᱫᱚ ᱡᱟᱹᱱᱤᱡ ᱠᱷᱟᱱ ᱢᱳᱲ ᱡᱚᱝᱜᱚᱞᱯᱩᱨ ᱟᱹᱛᱩ᱾ ᱦᱮᱸ, ᱦᱮᱸ, ᱚᱱᱟ ᱟᱹᱛᱩ ᱜᱮ, ᱦᱮᱸ᱾ ᱟᱪᱪᱷᱟ, ᱚᱱᱟ ᱢᱳᱲ ᱡᱚᱝᱜᱚᱞᱯᱩᱨ ᱟᱹᱛᱩ ᱨᱮ ᱡᱚᱠᱷᱚᱱ ᱱᱤᱥᱟᱠᱚᱨ ᱟᱨ ᱚᱥᱥᱤᱱᱤ ᱪᱮᱛᱟᱱ ᱫᱤᱨᱜᱷᱚ ᱫᱤᱱ ᱫᱷᱚᱨᱮ ᱱᱟᱦᱟᱪᱟᱨ ᱥᱮ ᱵᱮᱵᱟᱹᱲᱤᱡ ᱨᱚᱰᱚᱡ ᱠᱚᱪᱞᱚᱱ ᱪᱟᱞᱟᱜ ᱠᱟᱱᱟ, ᱩᱱ ᱚᱠᱛᱚ ᱦᱤᱭᱩᱢᱮᱱ ᱨᱟᱭᱤᱴᱥ ᱠᱚᱢᱤᱥᱚᱱ, ᱚᱱᱟ ᱫᱚ ᱚᱠᱟᱨᱮᱭ ᱛᱟᱦᱮᱸ ᱠᱟᱱᱟ? ᱩᱱ ᱛᱚᱠᱷᱚᱱ ᱫᱚ ᱚᱠᱟᱨᱮᱭ ᱛᱟᱦᱮᱸ ᱠᱟᱱᱟ? ᱱᱤᱭᱟᱹ ᱠᱟᱛᱷᱟ ᱡᱩᱫᱤᱢ ᱞᱟᱹᱭ ᱠᱮᱭᱟ, ᱛᱟᱦᱚᱞᱮ ᱠᱷᱟᱱ ᱟᱹᱰᱤ ᱱᱟᱯᱟᱭ ᱠᱚᱜᱼᱟ᱾ ᱟᱫᱚ ᱦᱤᱭᱩᱢᱮᱱ ᱨᱟᱭᱤᱴᱥ ᱫᱚ ᱚᱠᱟᱨᱮ ᱛᱟᱦᱮᱸ ᱠᱟᱱᱟ? ᱛᱟᱦᱮᱸ ᱠᱟᱱ ᱜᱮᱭᱟᱭ᱾ ᱠᱟᱛᱷᱟ ᱫᱚ ᱟᱵᱚ ᱫᱚ ᱟᱵᱚᱣᱟᱜ ᱥᱳᱥᱟᱞ ᱥᱮ ᱥᱟᱢᱟᱡᱤᱠ ᱡᱟᱦᱟᱸ ᱦᱚᱨᱟ ᱠᱟᱱᱟ, ᱚᱱᱟ ᱛᱮᱵᱚᱱ ᱱᱟᱭ ᱠᱟᱵᱚᱱᱟ, ᱱᱟᱯᱟᱭ ᱠᱟᱠᱚᱣᱟ ᱱᱚᱣᱟ᱾ ᱢᱮᱱᱠᱷᱟᱱ ᱥᱟᱞᱠᱷᱟᱱ ᱡᱮ ᱵᱩᱡᱽ ᱮᱱᱟ, ᱩᱱᱤ ᱫᱚ ᱥᱟᱱᱛᱟᱲᱤ ᱥᱤᱥᱴᱮᱢ, ᱟᱵᱚᱣᱟᱜ ᱦᱚᱨᱟ, ᱟᱵᱚᱣᱟᱜ ᱵᱮᱵᱚᱥᱛᱷᱟ, ᱚᱱᱟ ᱫᱚ ᱵᱟᱰᱟᱭ ᱜᱮ ᱵᱟᱭ ᱵᱟᱰᱟᱭᱟ᱾ ᱟᱫᱚ ᱩᱱᱤ ᱴᱷᱮᱱ ᱫᱚ ᱟᱫᱚ ᱪᱮᱫ ᱵᱚᱱ ᱟᱥᱟᱜᱼᱟ? ᱤᱧ ᱛᱚ ᱟᱹᱰᱤ ᱡᱟᱭᱜᱟ ᱨᱤᱧ ᱨᱚᱲ ᱢᱟᱜᱟᱞ ᱠᱟᱫᱮᱭᱟ, ᱨᱚᱲ ᱠᱚᱦᱚᱸ ᱵᱟᱝ ᱥᱟᱱᱟ ᱠᱟᱱᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱭ ᱫᱚ ᱯᱳᱭᱞᱳ ᱵᱟᱹᱦᱩ ᱜᱮᱛᱟᱭ ᱠᱷᱨᱤᱥᱴᱟᱱ ᱢᱩᱸᱰᱟᱹ ᱜᱚᱜᱚ ᱦᱚᱲ, ᱫᱚᱥᱟᱨ ᱵᱟᱹᱦᱩ ᱛᱟᱭ ᱠᱷᱨᱤᱥᱴᱟᱱ ᱞᱟᱲᱠᱟ ᱜᱚᱜᱚ ᱦᱚᱲ᱾ ᱟᱫᱚ ᱱᱩᱭ ᱫᱚ ᱥᱟᱱᱛᱟᱲᱟᱜ ᱫᱚ ᱪᱮᱫ ᱵᱷᱟᱹᱞᱤ ᱵᱩᱡᱟ? ᱟᱨᱚ ᱠᱤᱪᱷᱩ ᱠᱤᱪᱷᱩ ᱩᱲᱵᱷᱩᱠᱩ ᱢᱮᱱᱟᱜ ᱠᱚᱣᱟ, ᱜᱩᱭᱩᱨ ᱜᱩᱭᱩᱨ, ᱡᱟᱦᱟᱸ ᱴᱷᱮᱱ ᱜᱮ ᱚᱱᱩᱥᱴᱷᱟᱱ ᱦᱩᱭᱩᱜᱼᱟ, ᱩᱱᱤ ᱠᱚ ᱫᱷᱩᱯ ᱫᱷᱩᱲᱟᱹᱣᱮᱭᱟ᱾ ᱡᱤᱣᱮᱫ ᱦᱚᱲᱮᱢ ᱫᱷᱩᱯ ᱫᱷᱩᱲᱟᱹᱣᱮᱭᱟ? ᱡᱤᱣᱮᱫ ᱦᱚᱲ, ᱟᱵᱚ ᱫᱚ ᱜᱚᱡ ᱜᱩᱨ ᱞᱮᱱᱠᱷᱟᱱ ᱵᱚᱱ ᱢᱮᱱᱟ, "ᱵᱚᱸᱜᱟ ᱛᱟᱞᱟᱭᱮᱱᱟᱭ᱾" ᱩᱱᱠᱩ ᱫᱚ ᱟᱵᱚᱨᱮᱱ ᱵᱚᱸᱜᱟ ᱠᱟᱱᱟ ᱠᱚ᱾ ᱟᱫᱚ ᱠᱤᱪᱷᱩ ᱦᱚᱸ ᱱᱩᱠᱩ ᱠᱚ ᱪᱤᱱᱦᱟᱹᱣ ᱠᱚᱯᱮ, ᱚᱠᱚᱭ ᱠᱚ ᱱᱚᱝᱠᱟᱱ ᱵᱤᱵᱷᱨᱟᱱᱛᱚ ᱢᱩᱞᱚᱠ ᱠᱟᱛᱷᱟ ᱠᱚ ᱪᱷᱩᱲᱭᱟᱹᱣ ᱮᱫᱟ᱾ ᱳᱰᱤᱥᱟ ᱨᱮᱭᱟᱜ ᱠᱷᱟᱱ ᱱᱚᱣᱟ ᱠᱟᱛᱷᱟ ᱵᱟᱵᱚᱱ ᱯᱟᱹᱛᱭᱟᱹᱣᱟᱜ ᱠᱮᱭᱟ, ᱦᱮᱸ ᱥᱟᱹᱨᱤ ᱠᱮᱭᱟ ᱵᱚᱱ᱾ ᱩᱱᱠᱩᱣᱟᱜ ᱡᱟᱦᱟᱸ ᱥᱳᱥᱟᱞ ᱢᱤᱰᱤᱭᱟ ᱨᱮ ᱨᱚᱱᱨᱚᱢᱟᱱᱤ ᱯᱨᱚᱪᱟᱨ ᱛᱟᱠᱚ, ᱡᱷᱟᱲᱠᱷᱚᱸᱰ ᱨᱮ ᱦᱩᱭ ᱞᱮᱱᱠᱷᱟᱱ ᱱᱚᱣᱟ ᱠᱟᱛᱷᱟ ᱵᱚᱱ ᱯᱟᱹᱛᱭᱟᱹᱣᱟᱜ ᱠᱮᱭᱟ, ᱟᱥᱟᱢ ᱨᱮ ᱦᱩᱭ ᱞᱮᱱᱠᱷᱟᱱ ᱱᱚᱣᱟ ᱠᱟᱛᱷᱟ ᱵᱚᱱ ᱯᱟᱹᱛᱭᱟᱹᱣᱟᱜ ᱠᱮᱭᱟ, ᱢᱤᱫᱽᱱᱟᱯᱩᱨ, ᱵᱟᱸᱠᱩᱲᱟ ᱠᱤᱝᱵᱟ ᱵᱚᱨᱫᱷᱚᱢᱟᱱ, ᱦᱩᱜᱽᱞᱤ ᱥᱮ ᱩᱛᱛᱚᱨ ᱵᱚᱝᱜᱚ ᱨᱮᱭᱟᱜ ᱡᱟᱦᱟᱸ ᱡᱟᱭᱜᱟ ᱨᱮᱜᱮ ᱦᱩᱭ ᱠᱚᱜ, ᱱᱚᱣᱟ ᱵᱚᱱ ᱯᱟᱹᱛᱭᱟᱹᱣᱟᱜ ᱠᱮᱭᱟ᱾ ᱟᱯᱮ ᱦᱩᱲᱟᱹ ᱨᱮᱱ, ᱯᱩᱨᱩᱞᱤᱭᱟᱹ ᱨᱮᱱ, ᱤᱧ ᱡᱟᱦᱟᱸ ᱥᱚᱪᱩᱨᱤ ᱨᱮ ᱤᱧ ᱥᱟᱞᱟᱜ ᱥᱟᱨᱟᱫᱤᱱ ᱯᱮ ᱨᱚᱯᱚᱲᱟ, ᱟᱯᱮ ᱛᱚᱯᱮ ᱵᱩᱡᱽ ᱮᱫᱟ᱾ ᱦᱮᱸ, ᱱᱚᱣᱟ ᱠᱷᱚᱱ ᱜᱮ ᱯᱨᱚᱢᱟᱱᱚᱜ ᱠᱟᱱᱟ ᱩᱱᱠᱩ ᱛᱤᱱᱟᱹᱜ ᱢᱟᱨᱟᱝ ᱢᱤᱛᱷᱭᱟᱪᱟᱨᱤᱛᱟ ᱟᱛᱮᱫ ᱠᱚ ᱵᱮᱵᱽᱥᱟᱭᱮᱫᱟ᱾ ᱩᱱᱠᱩ ᱫᱚ ᱪᱤᱱᱦᱟᱹᱣ ᱠᱚ ᱛᱟᱵᱚᱱ ᱯᱮ᱾ ᱤᱧ ᱟᱯᱮ ᱴᱷᱮᱱ ᱱᱤᱭᱟᱹ ᱜᱤᱧ ᱱᱮᱦᱚᱨᱚᱜ ᱠᱟᱱᱟ᱾ ᱟᱪᱪᱷᱟ ᱯᱟᱨᱜᱟᱱᱟ ᱵᱟᱵᱟ, ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱜᱷᱚᱱᱚ ᱜᱷᱚᱱᱚ ᱯᱨᱚᱪᱟᱨ ᱦᱩᱭᱩᱜ ᱠᱟᱱᱟ, ᱢᱟᱹᱡᱷᱤ ᱯᱟᱨᱜᱟᱱᱟ ᱢᱚᱦᱚᱞ ᱵᱟᱝᱢᱟ ᱥᱟᱱᱛᱟᱲ ᱠᱚ ᱮᱲᱮ ᱵᱷᱩᱞᱟᱹᱣᱮᱫ ᱠᱚᱣᱟ᱾ ᱱᱚᱣᱟ ᱵᱟᱠᱷᱨᱟ ᱛᱮ ᱡᱟᱦᱟᱸ ᱛᱤᱱᱟᱹᱜ ᱜᱟᱱ ᱢᱮᱱ ᱜᱟᱱᱚᱜᱼᱟ, ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱟᱫᱚ ᱢᱟᱹᱡᱷᱤ ᱯᱟᱨᱜᱟᱱᱟ ᱢᱚᱦᱚᱞ ᱚᱠᱟ ᱚᱠᱟ ᱡᱟᱭᱜᱟ ᱨᱮ ᱚᱠᱚᱭ ᱢᱮᱱᱟᱜ ᱠᱚᱣᱟ, ᱵᱟᱹᱧ ᱢᱮᱱ ᱫᱟᱲᱮᱭᱟᱜᱼᱟ ᱜᱚᱴᱟ ᱫᱚ, ᱛᱚᱵᱮ ᱥᱟᱸᱜᱮ ᱦᱚᱲ ᱠᱚ ᱡᱟᱣᱨᱟ ᱞᱮᱱᱠᱷᱟᱱ ᱫᱚ ᱵᱟᱯᱩᱧ, ᱢᱤᱫ ᱦᱚᱲ ᱵᱟᱠᱚ ᱚᱛᱛᱟᱪᱟᱨᱮᱭᱟ, ᱵᱟᱠᱚ ᱮᱲᱮ ᱨᱮᱰᱚᱡ ᱠᱚᱣᱟ, ᱥᱟᱸᱜᱮ ᱦᱚᱲ ᱠᱚ ᱡᱟᱣᱨᱟ ᱞᱮᱱᱠᱷᱟᱱ ᱫᱚ᱾ ᱱᱚᱣᱟ ᱜᱮ ᱥᱟᱹᱨᱤ, ᱱᱚᱣᱟ ᱜᱮ ᱯᱟᱹᱛᱭᱟᱹᱣ ᱢᱮᱱᱟᱜ ᱛᱤᱧᱟᱹ᱾ ᱟᱪᱪᱷᱟ, ᱵᱟᱝᱢᱟ ᱟᱸᱡᱚᱢᱚᱜ ᱠᱟᱱᱟ, ᱚᱸᱰᱮ ᱥᱟᱞᱠᱷᱟᱱ ᱢᱩᱨᱢᱩᱭ ᱞᱟᱹᱭ ᱦᱚᱪᱚᱭᱮᱫᱟ, ᱥᱟᱱᱛᱟᱲ ᱡᱟᱹᱛᱤ ᱦᱟᱺᱰᱤ ᱠᱚ ᱪᱚᱰᱚᱨᱮᱫ ᱛᱮ ᱥᱚᱢᱟᱡᱽ ᱨᱮᱱᱟᱝ ᱟᱹᱰᱤ ᱢᱟᱨᱟᱝ ᱠᱷᱚᱛᱤ ᱦᱩᱭᱩᱜ ᱠᱟᱱᱟ᱾ ᱱᱚᱣᱟ ᱠᱟᱛᱷᱟ ᱥᱟᱞᱠᱷᱟᱱ ᱢᱩᱨᱢᱩ ᱯᱨᱚᱪᱟᱨ ᱮᱫᱟᱭ᱾ ᱥᱟᱹᱨᱤᱜᱮ ᱠᱤ ᱯᱷᱩᱲᱩᱜ ᱛᱮ ᱦᱟᱺᱰᱤ ᱪᱚᱰᱚᱨ ᱞᱮᱠᱷᱟᱱ ᱥᱚᱢᱟᱡᱽ ᱨᱮᱱᱟᱝ ᱠᱷᱚᱛᱤᱜ ᱠᱟᱱᱟ? ᱥᱚᱱᱫᱮᱦᱚ ᱢᱮᱱᱟᱜᱼᱟ ᱱᱩᱭ ᱦᱚᱲ ᱪᱮᱛᱟᱱ᱾ ᱟᱯᱟᱛ ᱛᱮᱫ ᱡᱩᱫᱤ ᱜᱚᱲᱚᱢ ᱦᱟᱲᱟᱢ ᱥᱟᱞᱟᱜ ᱵᱷᱤᱱᱟᱹ ᱫᱟᱲᱮᱭᱟᱭᱟ, ᱦᱟᱺᱰᱤ ᱟᱛᱮᱫ ᱜᱮᱛᱚ ᱵᱚᱱ ᱪᱚᱰᱚᱨ ᱠᱟᱛᱮᱫ ᱜᱮᱛᱚ ᱵᱟᱵᱚᱱ ᱢᱮᱥᱟ ᱠᱚᱣᱟ, ᱵᱚᱸᱜᱟ ᱛᱟᱞᱟ ᱠᱚᱣᱟ᱾ ᱡᱟᱦᱟᱸᱭ ᱥᱟᱢᱜᱮ ᱠᱟᱠᱚ ᱵᱚᱱ, ᱡᱟᱦᱟᱸᱭ ᱠᱚ ᱫᱟᱜ ᱮᱱᱟ ᱠᱚ, ᱫᱚᱲᱚᱢ ᱮᱱᱟ, ᱟᱵᱚ ᱠᱷᱚᱱ ᱠᱚ ᱞᱟᱦᱟᱭᱮᱱᱟ, ᱢᱟᱲᱟᱝ ᱮᱱᱟ, ᱱᱩᱠᱩ ᱠᱚ᱾ ᱟᱫᱚ ᱛᱟᱦᱚᱞᱮ ᱠᱷᱟᱱ ᱱᱩᱭ ᱪᱮᱛᱟᱱ ᱯᱨᱤᱛᱤ ᱵᱷᱚᱠᱛᱤ ᱢᱮᱱᱟᱜ ᱛᱟᱭᱟ᱾ ᱟᱵᱚ ᱫᱚ ᱥᱟᱹᱨᱤ ᱨᱮᱭᱟᱜ ᱨᱮᱫ ᱫᱚ ᱦᱚᱸᱜᱼᱚ ᱱᱚᱰᱮ᱾ ᱤᱧ ᱵᱟᱵᱟ ᱵᱟᱭ ᱛᱟᱦᱮᱸ ᱞᱮᱱᱠᱷᱟᱱ ᱤᱧ ᱵᱟᱹᱧ ᱦᱮᱡ ᱠᱚᱜᱼᱟ, ᱤᱧ ᱜᱚᱜᱚ ᱵᱟᱭ ᱛᱟᱦᱮᱸ ᱞᱮᱱᱠᱷᱟᱱ ᱤᱧ ᱵᱟᱹᱧ ᱦᱮᱡ ᱠᱚᱜᱼᱟ᱾ ᱤᱧ ᱵᱟᱵᱟ, ᱟᱡ ᱵᱟᱵᱟ ᱛᱟᱹᱠᱤᱱ, ᱢᱟᱱᱮ ᱜᱚᱲᱚᱢ ᱦᱟᱲᱟᱢ ᱜᱚᱲᱚᱢ ᱵᱩᱰᱷᱤ ᱤᱧ ᱨᱮᱱ ᱵᱟᱹᱠᱤᱱ ᱛᱟᱦᱮᱸ ᱠᱷᱟᱱ ᱤᱧ ᱵᱟᱵᱟ ᱵᱟᱭ ᱦᱮᱡ ᱠᱚᱜᱼᱟ᱾ ᱫᱟᱫᱟ ᱦᱟᱲᱟᱢ ᱫᱤᱫᱤ ᱵᱩᱰᱷᱤ ᱵᱟᱭ ᱛᱟᱦᱮᱱ ᱠᱷᱟᱱ ᱤᱧ ᱜᱚᱲᱚᱢ ᱵᱟ ᱵᱟᱭ ᱦᱮᱡ ᱠᱚᱜᱼᱟ᱾ ᱱᱚᱣᱟ ᱜᱮᱛᱚ ᱥᱟᱹᱨᱤ, ᱱᱩᱠᱩ ᱜᱮᱛᱚᱧ ᱵᱚᱸᱜᱟ ᱟᱠᱚᱣᱟ ᱵᱷᱤᱛᱤᱨ ᱨᱮ᱾ ᱟᱯᱮ ᱠᱚᱦᱚᱸ ᱛᱚ ᱡᱚᱛᱚ ᱱᱚᱣᱟ ᱥᱤᱥᱴᱮᱢ ᱨᱮᱱ ᱦᱚᱲ ᱠᱟᱱᱟ ᱵᱚᱱ᱾ ᱟᱨ ᱱᱩᱭ ᱫᱟᱜ ᱛᱮ ᱩᱱᱠᱩᱭ ᱵᱚᱫᱷᱟᱣ ᱠᱚᱣᱟ, ᱩᱱᱠᱩ ᱥᱟᱞᱟᱜ ᱟᱨ ᱞᱤᱞᱤ ᱪᱷᱤᱪᱤᱢ ᱧᱟᱢ ᱟᱠᱟᱫᱟ᱾ ᱟᱢ ᱩᱱᱠᱩ ᱪᱮᱛᱟᱱ ᱢᱟᱱᱱᱚᱛᱟ ᱢᱮᱱᱟᱜ ᱛᱟᱢᱟ, ᱟᱢᱨᱮᱱ ᱵᱚᱝᱥᱚ ᱨᱮᱱ ᱦᱚᱲ ᱪᱮᱛᱟᱱ? ᱤᱧᱟᱹᱜ ᱦᱤᱫᱤᱡ ᱢᱮᱱᱟᱜ ᱛᱤᱧᱟᱹ, ᱱᱩᱭ ᱫᱚ ᱪᱤᱞᱤ ᱠᱟᱱᱟᱭ? ᱟᱯᱮ ᱜᱮ ᱥᱩᱨ ᱥᱩᱯᱩᱨ ᱦᱚᱲ, ᱟᱨᱚ ᱠᱟᱹᱴᱤᱡ ᱱᱩᱭ ᱵᱷᱟᱠᱨᱟ ᱫᱚ ᱩᱭᱦᱟᱹᱨ ᱵᱷᱟᱵᱽᱱᱟᱭ ᱛᱟᱵᱚᱱ ᱯᱮ᱾ ᱱᱩᱭ ᱫᱚ ᱚᱠᱟ ᱥᱮᱱᱮ ᱢᱚᱦᱰᱟᱭᱮᱫ ᱵᱚᱱᱟ, ᱚᱠᱟ ᱥᱮᱱᱮ ᱟᱹᱭᱩᱨ ᱟᱫ ᱵᱚᱱᱟ, ᱵᱚᱲᱚ ᱫᱩᱠ ᱨᱮᱭᱟᱜ ᱠᱟᱛᱷᱟ᱾ ᱟᱪᱪᱷᱟ ᱵᱟᱵᱟ, ᱱᱚᱰᱮ ᱵᱟᱨ ᱵᱟᱨ ᱜᱮ ᱟᱸᱡᱚᱢᱚᱜᱼᱟ, ᱥᱟᱞᱠᱷᱟᱱ ᱢᱩᱨᱢᱩᱭ ᱞᱟᱹᱭᱟ, ᱦᱟᱥᱟ ᱵᱷᱟᱥᱟ CNT, SPT act ᱵᱟᱧᱪᱟᱣ ᱞᱟᱹᱜᱤᱫ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱪᱮᱫ ᱜᱮ ᱵᱟᱭ ᱠᱟᱹᱢᱤ ᱠᱟᱱᱟ᱾ ᱱᱚᱣᱟ ᱵᱟᱠᱷᱨᱟ ᱛᱮ ᱠᱟᱹᱴᱤᱡ ᱡᱩᱫᱤᱢ ᱞᱟᱹᱭ ᱥᱚᱫᱚᱨ ᱛᱟᱵᱚᱱᱟ, ᱥᱟᱹᱨᱤ ᱜᱮ ᱠᱤ ᱵᱟᱭ ᱠᱟᱹᱢᱤ ᱠᱟᱱᱟ ᱯᱟᱨᱜᱟᱱᱟ ᱢᱚᱦᱚᱞ? ᱯᱟᱨᱜᱟᱱᱟ ᱢᱚᱦᱚᱞ ᱥᱮ ᱮᱥᱮᱠᱟ ᱦᱟᱥᱟ, ᱵᱷᱟᱥᱟ ᱵᱷᱟᱠᱨᱟ ᱫᱚ ᱡᱟᱦᱟᱸ ᱠᱚ ᱠᱟᱹᱢᱤ ᱠᱟᱫᱟ ᱵᱮᱝᱜᱚᱞ ᱨᱮ, ᱚᱱᱟ ᱫᱚ ᱥᱮᱬᱟᱭ ᱢᱟ, ᱥᱮᱬᱟᱭ ᱢᱟ᱾ ᱵᱮᱝᱜᱚᱞ ᱨᱮᱱ ᱦᱚᱲ ᱟᱛᱮᱫ ᱞᱟᱹᱴᱤᱡ ᱵᱟᱲᱟᱣ ᱠᱟᱱᱟᱭ, ᱵᱮᱝᱜᱚᱞ ᱨᱮᱱ ᱦᱚᱲ ᱠᱚ ᱵᱷᱟᱹᱞᱤᱛᱮ᱾ ᱱᱚᱰᱮ ᱫᱚ, ᱱᱚᱰᱮ ᱨᱮᱱ ᱮᱢᱯᱤ ᱠᱚ ᱩᱱ ᱥᱚᱢᱚᱭ ᱡᱚᱛᱷᱮᱥᱴᱚ ᱠᱚ ᱜᱚᱲᱚ ᱠᱟᱱᱟ᱾ ᱯᱨᱤᱭᱚᱨᱚᱧᱡᱚᱱ ᱫᱟᱥ ᱢᱩᱱᱥᱤᱭ ᱜᱚᱲᱚ ᱠᱟᱱᱟ, ᱵᱟᱢᱯᱚᱱᱛᱷᱤ ᱨᱮᱱ ᱩᱱ ᱥᱚᱢᱚᱭ ᱵᱟᱥᱩᱫᱮᱵ ᱟᱪᱟᱨᱤᱭᱟᱭ ᱜᱚᱲᱚ ᱠᱟᱱᱟ, ᱩᱯᱮᱱ ᱠᱤᱥᱠᱩ, ᱨᱩᱯᱪᱟᱸᱫᱽ ᱢᱩᱨᱢᱩ ᱟᱨ ᱰᱚᱠᱴᱚᱨ ᱥᱩᱵᱳᱫᱷ ᱦᱟᱸᱥᱫᱟ᱾ ᱱᱩᱠᱩᱣᱟᱜ ᱠᱟᱨᱫᱷᱟᱹᱱᱤ ᱫᱚ ᱵᱟᱹᱱᱩᱜᱼᱟ᱾ ᱟᱡ ᱛᱤᱱᱟᱹᱜ ᱵᱟᱭ ᱠᱟᱹᱢᱤ ᱞᱮᱫ, ᱞᱟᱹᱭ ᱞᱟᱹᱴᱤᱡ ᱵᱟᱲᱟ ᱡᱚᱝ ᱠᱟᱱᱟᱭ᱾ ᱞᱟᱦᱟᱛᱮ ᱵᱷᱟᱥᱟ ᱨᱮᱭᱟᱜ ᱤᱭᱟᱹ ᱵᱟᱜᱟᱣ ᱨᱮᱭᱟᱜ ᱦᱤᱢᱢᱚᱛ ᱢᱮᱱᱟᱜ ᱛᱟᱢ ᱠᱷᱟᱱ ᱦᱳ, ᱳᱰᱤᱥᱟ ᱨᱮ ᱵᱟᱜᱟᱣ ᱛᱟᱢ᱾ ᱱᱤᱛ ᱦᱚᱸ ᱤᱭᱩᱱᱤᱵᱷᱟᱨᱥᱤᱴᱤ ᱨᱮ ᱵᱟᱯᱮ ᱯᱟᱲᱦᱟᱣᱮᱫ ᱠᱚᱫᱚ᱾ ᱡᱷᱟᱲᱠᱷᱚᱸᱰ ᱨᱮ ᱡᱟᱦᱟᱸ ᱨᱮᱢ ᱛᱟᱦᱮᱱ ᱠᱟᱱ, ᱱᱤᱛᱚᱜ ᱥᱮᱛᱟᱜ ᱟᱹᱭᱩᱵ ᱮᱢ ᱟᱸᱜᱟ ᱟᱹᱭᱩᱵᱮᱫ, ᱚᱸᱰᱮ ᱞᱟᱦᱟᱛᱮ ᱵᱟᱜᱟᱣ ᱞᱮᱢ᱾ ᱚᱠᱟᱨᱮ ᱱᱚᱛᱮᱢ ᱦᱤᱡᱩᱜ ᱠᱟᱱᱟ? ᱚᱠᱟ ᱠᱚᱨᱮᱱ ᱵᱷᱟᱝᱠᱟ ᱵᱷᱩᱠᱩ ᱱᱩᱠᱩ ᱩᱲᱩ ᱵᱷᱩᱠᱩᱢ ᱩᱰᱩᱠᱮᱫ ᱠᱚᱣᱟ, ᱛᱟᱭᱚᱢ ᱛᱟᱭᱚᱢ ᱛᱮᱢ ᱜᱚᱭᱚᱨ ᱜᱚᱭᱚᱨ ᱦᱚᱪᱚᱭᱮᱫ ᱠᱚᱣᱟ᱾ ᱪᱮᱫ ᱠᱚ ᱵᱩᱡᱟ? ᱪᱮᱫ ᱜᱮ ᱵᱟᱠᱚ ᱵᱩᱡᱟ ᱥᱟᱶᱛᱟ ᱨᱮᱭᱟᱜ᱾ ᱵᱷᱟᱶᱛᱟᱭᱮᱫ ᱠᱚᱣᱟ ᱠᱚ, ᱟᱢ ᱦᱚᱸᱢ ᱵᱷᱟᱶᱛᱟᱭᱮᱫ ᱠᱚᱣᱟ᱾ ᱟᱪᱪᱷᱟ ᱜᱚᱝᱠᱮ, ᱱᱚᱜᱼᱚᱭ ᱡᱮ ᱱᱚᱝᱠᱟ ᱢᱤᱫᱴᱮᱡ ᱵᱤᱵᱨᱤᱛᱤ ᱧᱟᱢ ᱟᱠᱟᱱᱟ᱾ ᱟᱫᱚ ᱦᱟᱥᱟ ᱨᱮᱭᱟᱜ ᱡᱩᱫᱤ ᱩᱱᱤ ᱟᱱᱫᱳᱞᱚᱱ ᱠᱮᱭᱟ, ᱛᱟᱦᱚᱞᱮ ᱠᱷᱟᱱ ᱫᱚ ᱛᱮᱦᱮᱧ ᱫᱮᱣᱪᱟ ᱯᱟᱪᱟᱢᱤ ᱵᱤᱨᱵᱷᱩᱢ ᱨᱮᱭᱟᱜ ᱪᱮᱫᱟᱜ ᱵᱟᱭ ᱨᱚᱲ ᱮᱫᱟ? ᱪᱮᱫᱟᱜ ᱵᱟᱭ ᱢᱩᱵᱷᱢᱮᱱᱴ ᱮᱫᱟ? ᱟᱨ ᱯᱩᱨᱩᱞᱤᱭᱟᱹ ᱨᱮᱭᱟᱜ ᱡᱟᱦᱟᱸ ᱫᱚ ᱟᱵᱚ ᱥᱟᱶᱛᱟ ᱨᱮᱭᱟᱜ ᱢᱤᱫᱴᱤᱡ ᱧᱩᱛᱩᱢᱟᱱ ᱡᱟᱭᱜᱟ ᱟᱡᱳᱫᱤᱭᱟᱹ, ᱟᱡᱳᱫᱤᱭᱟᱹ ᱵᱩᱨᱩ ᱛᱮᱦᱮᱧ ᱞᱤᱞᱚᱢᱚᱜ ᱠᱟᱱᱟ, ᱢᱟᱰᱩᱨᱚᱜ ᱠᱟᱱᱟ, ᱚᱸᱰᱮᱱᱟᱜ ᱯᱨᱟᱠᱨᱤᱛᱤᱠ ᱥᱳᱱᱫᱚᱨᱡᱚ ᱫᱷᱚᱝᱥᱚᱜ ᱠᱟᱱᱟ᱾ ᱟᱨ PPSP model ᱨᱮᱭᱟᱜ ᱡᱟᱦᱟᱸ ᱡᱚᱞᱚᱵᱤᱫᱽᱫᱩᱛ ᱯᱨᱚᱠᱚᱞᱯᱚ ᱠᱚ ᱵᱮᱱᱟᱣ ᱠᱟᱫᱟ, ᱟᱨᱚ ᱯᱩᱱᱭᱟᱹ ᱠᱚ ᱵᱮᱱᱟᱣᱟ᱾ ᱨᱤᱥᱮᱱᱴ ᱜᱮ ᱡᱟᱦᱟᱸ ᱦᱩᱭᱩᱜ ᱞᱟᱹᱜᱤᱫᱚᱜ ᱠᱟᱱᱟ ᱴᱷᱩᱲᱜᱟᱹ ᱯᱟᱣᱟᱨ ᱯᱨᱚᱡᱮᱠᱴ, ᱠᱟᱱᱴᱷᱟᱲ ᱡᱚᱞ ᱟᱨᱚ ᱦᱩᱭᱩᱜᱼᱟ, ᱟᱨᱚ ᱵᱟᱸᱫᱩ ᱜᱟᱰᱟ ᱪᱮᱛᱟᱱ ᱨᱮᱦᱚᱸ ᱦᱩᱭᱩᱜᱼᱟ᱾ ᱟᱫᱚ ᱠᱟᱱᱴᱷᱟᱲ ᱫᱟᱜ ᱦᱩᱭᱩᱜᱼᱟ, ᱱᱚᱣᱟ ᱦᱚᱸ ᱦᱩᱭᱩᱜᱼᱟ, ᱚᱱᱟ ᱫᱚ ᱛᱟᱭᱚᱢ ᱠᱟᱛᱷᱟ᱾ ᱱᱤᱛᱚᱜ ᱡᱮ ᱱᱚᱰᱮ ᱴᱷᱩᱲᱜᱟᱹ ᱯᱟᱣᱟᱨ ᱯᱨᱚᱡᱮᱠᱴ ᱵᱤᱨᱩᱫᱽ ᱨᱮ ᱠᱟᱹᱴᱤᱡ ᱦᱚᱸ ᱟᱢᱨᱮᱱ ᱦᱚᱲ ᱵᱟᱠᱚ ᱨᱚᱲ ᱮᱫᱟ᱾ ᱥᱮᱸᱜᱮᱞ ᱠᱚ, ᱥᱮᱸᱜᱮᱞ ᱫᱚ ᱤᱲᱤᱡ ᱮᱱ ᱛᱟᱢᱟ ᱥᱮ ᱪᱮᱫ? ᱚᱸᱰᱮ ᱵᱩᱨᱩ ᱪᱚᱴ ᱨᱮᱫᱚ ᱥᱮᱱ ᱠᱟᱛᱮ ᱱᱚᱰᱮ ᱟᱱᱫᱳᱞᱚᱱ ᱢᱮ, ᱱᱚᱣᱟ ᱵᱤᱨᱵᱷᱩᱢ ᱨᱮ ᱟᱱᱫᱳᱞᱚᱱ ᱢᱮ, ᱥᱮ ᱚᱸᱰᱮ ᱫᱚ ᱧᱩᱲᱩ ᱧᱩᱲᱩ ᱠᱟᱛᱮ ᱮᱢ ᱪᱟᱵᱟ ᱠᱮᱫᱟ? ᱱᱚᱰᱮ ᱟᱱᱫᱳᱞᱚᱱ ᱢᱮ᱾ ᱢᱤᱛᱷᱭᱟᱪᱟᱨᱤᱛᱟ ᱨᱮᱭᱟᱜ ᱡᱟᱭᱜᱟ ᱵᱟᱢ ᱧᱟᱢ ᱠᱟᱫᱟ᱾ ᱟᱨ ᱡᱩᱫᱤ ᱚᱱᱟ ᱢᱤᱛᱷᱭᱟᱪᱟᱨᱤᱛᱟ ᱯᱨᱚᱪᱟᱨ ᱦᱚᱛᱮᱡ ᱛᱮ ᱡᱩᱫᱤ ᱟᱢᱨᱮᱱ ᱦᱚᱲ ᱡᱟᱦᱟᱸᱭ ᱠᱚ ᱫᱟᱞ ᱠᱚᱣᱟ, ᱱᱚᱣᱟ ᱦᱚᱛᱮᱡ ᱛᱮ ᱟᱢ ᱜᱮ ᱫᱟᱭᱤ, ᱤᱧ ᱫᱚ ᱵᱟᱝ᱾ ᱟᱪᱪᱷᱟ ᱜᱚᱝᱠᱮ, ᱱᱚᱜᱼᱚᱭ ᱡᱮ ᱱᱚᱝᱠᱟᱱᱟᱜ ᱢᱤᱫᱴᱮᱱ ᱡᱟᱦᱟᱸᱢ ᱞᱟᱹᱭᱮᱫ ᱛᱟᱵᱚᱱᱟ, ᱱᱤᱭᱟᱹ ᱫᱚ ᱢᱤᱫᱴᱮᱱ ᱢᱤᱛᱷᱭᱟ ᱯᱨᱚᱪᱟᱨ᱾ ᱱᱚᱣᱟ ᱞᱟᱹᱜᱤᱫ ᱯᱟᱨᱜᱟᱱᱟ ᱢᱚᱦᱚᱞ ᱪᱮᱫ ᱥᱴᱮᱯ ᱮ ᱦᱟᱛᱟᱣᱟ ᱫᱟᱨᱟᱭ ᱠᱟᱱ ᱫᱤᱱ ᱨᱮ? ᱯᱟᱨᱜᱟᱱᱟ ᱢᱚᱦᱚᱞ ᱫᱚ ᱤᱧ ᱮᱠᱞᱟ ᱛᱚ ᱵᱟᱝ ᱠᱟᱱᱟ ᱵᱟᱵᱟ, ᱱᱚᱣᱟ ᱫᱚ ᱢᱤᱫᱴᱤᱡ ᱡᱩᱢᱤᱫ ᱠᱟᱱᱟ ᱥᱟᱶᱛᱟ ᱨᱮᱱ ᱦᱚᱲᱟᱜ᱾ ᱟᱫᱚ ᱩᱱᱠᱩ ᱚᱠᱟ ᱦᱚᱨ ᱠᱚ ᱩᱫᱩᱜ ᱤᱧᱟᱹ, ᱤᱧ ᱢᱟ ᱨᱟᱹᱜᱤ ᱵᱮᱡᱟᱨᱤᱧ ᱟᱹᱭᱠᱟᱹᱣᱮᱫ ᱜᱮᱭᱟ᱾ ᱩᱱᱠᱩ ᱡᱟᱦᱟᱸ ᱠᱚ ᱢᱚᱱᱮᱭᱟ, ᱥᱩᱫᱷᱩ ᱯᱟᱨᱜᱟᱱᱟ, ᱡᱮᱞᱟ ᱯᱟᱨᱜᱟᱱᱟ ᱞᱮᱠᱟᱛᱮ ᱤᱧᱟᱹᱜ ᱵᱚᱫᱱᱟᱢ ᱫᱚ ᱵᱟᱝ, ᱢᱚᱦᱚᱞᱟᱜ ᱵᱚᱫᱱᱟᱢ, ᱢᱚᱦᱚᱞ ᱨᱮᱱ ᱦᱚᱲ ᱡᱟᱦᱟᱸ ᱠᱚ ᱠᱟᱹᱢᱤᱭᱮᱫᱟ ᱩᱱᱠᱩ ᱠᱚ ᱵᱚᱫᱱᱟᱢ ᱦᱩᱭᱩᱜ ᱠᱟᱱᱟ, ᱚᱯᱚᱢᱟᱱ ᱦᱩᱭᱩᱜ ᱠᱟᱱᱟ, ᱚᱯᱚᱢᱟᱱ ᱦᱩᱭᱩᱜ ᱠᱟᱱᱟ᱾ ᱮᱵᱚᱝ ᱡᱟᱦᱟᱸ ᱥᱚᱢᱟᱡᱽ ᱵᱮᱵᱚᱥᱛᱷᱟ ᱵᱟᱧᱪᱟᱣ ᱨᱮ ᱥᱟᱢᱴᱟᱣ ᱨᱮ ᱞᱟᱹᱜᱤᱭᱟᱹ ᱯᱟᱲᱟᱣ ᱢᱮᱱᱟᱜ ᱞᱮᱭᱟ, ᱚᱱᱟ ᱠᱚ ᱵᱮᱵᱚᱥᱛᱷᱟ ᱦᱮᱱᱚᱥᱛᱟᱭ ᱦᱩᱭᱩᱜ ᱠᱟᱱᱟ, ᱨᱚᱲ ᱢᱟᱜᱟᱞ ᱦᱩᱭᱩᱜ ᱠᱟᱱᱟ᱾ ᱱᱚᱣᱟ ᱫᱚ ᱪᱤᱱᱛᱟᱹ ᱵᱷᱟᱵᱽᱱᱟᱭᱟᱞᱮ, ᱟᱭᱤᱱᱤ ᱥᱴᱮᱯ ᱪᱮᱫ ᱠᱚ ᱦᱟᱛᱟᱣ ᱜᱟᱱᱚᱜᱼᱟ᱾ ᱟᱪᱪᱷᱟ, ᱴᱷᱤᱠ ᱟᱪᱷᱮ ᱜᱚᱝᱠᱮ, ᱡᱚᱦᱟᱨ᱾ ᱡᱚᱦᱟᱨ, ᱡᱚᱦᱟᱨ᱾ ᱧᱟᱢ ᱠᱟᱫᱮᱭᱟ ᱦᱩᱲᱟ ᱢᱩᱞᱩᱠ ᱨᱮᱱ ᱢᱩᱞᱩᱠ ᱜᱚᱰᱮᱛ ᱢᱟᱱᱚᱛᱟᱱ ᱚᱡᱤᱛ ᱠᱩᱢᱟᱨ ᱥᱚᱨᱮᱱ᱾ ᱱᱩᱭ ᱜᱮ ᱠᱟᱹᱴᱤᱡ ᱵᱚᱱ ᱠᱩᱞᱤᱭᱮᱭᱟ, ᱱᱚᱜᱼᱚᱭ ᱡᱮ ᱯᱟᱨᱜᱟᱱᱟ ᱵᱟᱵᱟ ᱥᱮ ᱟᱸᱡᱚᱢᱚᱜ ᱠᱟᱱᱟ ᱡᱮ ᱡᱮᱞᱟ ᱯᱟᱨᱜᱟᱱᱟ ᱠᱚ ᱮᱨᱮᱥᱴ ᱠᱟᱫᱮᱭᱟ, ᱱᱚᱣᱟ ᱫᱚ ᱛᱤᱱᱟᱹᱜ ᱜᱟᱱ ᱥᱟᱹᱨᱤᱭᱟ ᱥᱮ ᱟᱯᱮ ᱯᱟᱨᱜᱟᱱᱟ ᱢᱚᱦᱚᱞ ᱴᱷᱮᱱ ᱠᱷᱚᱱ ᱪᱮᱫ ᱛᱮᱛᱮᱫ ᱯᱮ ᱮᱢᱚᱜ ᱠᱟᱱᱟ, ᱱᱚᱣᱟ ᱠᱟᱹᱴᱤᱡ ᱡᱩᱫᱤᱢ ᱞᱟᱹᱭ ᱛᱟᱵᱚᱱᱟ᱾ ᱯᱟᱨᱜᱟᱱᱟ ᱵᱟᱵᱟᱣᱟᱜ ᱢᱚᱪᱟ ᱠᱷᱚᱱᱟᱜ ᱢᱟ ᱟᱸᱡᱚᱢᱮᱱ ᱜᱮ᱾ ᱟᱫᱚ ᱯᱩᱭᱞᱟᱹ ᱨᱮᱫᱚ ᱟᱞᱮ ᱦᱩᱲᱟᱹ ᱢᱩᱞᱩᱠ ᱦᱚᱸ, ᱡᱮᱦᱮᱛᱩ ᱦᱩᱲᱟᱹ ᱢᱩᱞᱩᱠ ᱵᱮᱥ ᱠᱟᱛᱮ ᱡᱟᱦᱟᱸ ᱜᱷᱚᱴᱚᱱᱟ ᱠᱚ, ᱱᱤᱭᱟᱹ ᱠᱟᱛᱷᱟ ᱠᱚ ᱨᱟᱠᱟᱵ ᱦᱮᱡ ᱠᱟᱱᱟ, ᱵᱤᱥᱮᱥ ᱠᱟᱛᱮ ᱫᱚ ᱢᱚᱨᱡᱚᱝᱜᱚᱞᱯᱩᱨ ᱟᱛᱳ ᱨᱮᱭᱟᱜ ᱵᱮᱥ ᱠᱟᱛᱮ ᱡᱟᱦᱟᱸ ᱠᱟᱛᱷᱟ ᱠᱚ ᱨᱟᱠᱟᱵ ᱦᱮᱡ ᱠᱟᱱᱟ, ᱮᱵᱚᱝ ᱱᱤᱭᱟᱹ ᱞᱮᱠᱟ ᱛᱮᱜᱮ ᱡᱟᱦᱟᱸ ᱥᱟᱞᱠᱷᱟᱱ ᱢᱩᱨᱢᱩᱭ ᱦᱮᱸᱜᱼᱮ ᱱᱤᱭᱟᱹ ᱡᱟᱦᱟᱸ ᱵᱤᱵᱷᱨᱟᱱᱛᱤᱠᱚᱨ ᱵᱤᱵᱨᱤᱛᱤ ᱮᱢ ᱠᱟᱜᱼᱟ, ᱚᱱᱟ ᱞᱮᱠᱟᱛᱮ ᱟᱞᱮ ᱦᱚᱸ ᱱᱟᱥᱮᱭᱟᱜ ᱫᱚᱞᱮ ᱪᱤᱱᱛᱟᱹ ᱨᱮᱞᱮ ᱯᱟᱲᱟᱣ ᱞᱮᱱ ᱜᱮᱭᱟ ᱡᱮ ᱥᱟᱹᱨᱤᱜᱮ ᱱᱤᱭᱟᱹ ᱠᱤ ᱥᱟᱹᱨᱤᱭᱟ, ᱯᱟᱨᱜᱟᱱᱟ ᱠᱤ ᱥᱟᱹᱨᱤᱜᱮ ᱮᱨᱮᱥᱴ ᱟᱠᱟᱱᱟ? ᱚᱱᱟ ᱞᱮᱠᱟᱛᱮ ᱟᱞᱮ ᱡᱟᱦᱟᱸ ᱥᱚᱝᱜᱚᱴᱷᱚᱱ ᱨᱮᱱ ᱡᱟᱦᱟᱸᱭ ᱠᱟᱹᱢᱤᱭᱟᱱ ᱠᱚ ᱢᱮᱱᱟᱜ ᱞᱮᱭᱟ, ᱥᱚᱢᱟᱡᱽ ᱞᱟᱦᱟ ᱤᱫᱤ ᱨᱮ ᱡᱟᱦᱟᱸᱭ ᱞᱮ ᱜᱚᱲᱚ ᱜᱚᱯᱚᱲᱚᱜ ᱠᱟᱱᱟ, ᱩᱱᱠᱩ ᱠᱚ ᱟᱛᱮ ᱟᱞᱮ ᱱᱚᱰᱮ ᱛᱤᱦᱤᱧ ᱦᱩᱲᱟᱹ ᱥᱠᱩᱞ ᱛᱮᱞᱮ ᱦᱮᱡ ᱟᱠᱟᱱᱟ᱾ ᱟᱫᱚ ᱱᱚᱰᱮ ᱦᱩᱲᱟᱹ ᱥᱠᱩᱞ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟᱜ ᱜᱚᱢᱠᱮ ᱞᱮ ᱧᱟᱢ ᱠᱮᱫᱮᱭᱟ᱾ ᱟᱫᱚ ᱩᱱᱤ ᱴᱷᱮᱱ ᱜᱮ ᱥᱟᱱᱟᱢ ᱠᱤᱪᱷᱩ ᱞᱮ ᱵᱟᱰᱟᱭ ᱠᱮᱜᱼᱟ, ᱵᱟᱝᱢᱟ ᱱᱮᱜᱼᱮ ᱱᱤᱭᱟᱹ ᱡᱟᱦᱟᱸ ᱵᱤᱵᱨᱤᱛᱤ ᱮᱢ ᱠᱟᱜᱼᱟ ᱥᱟᱞᱠᱷᱟᱱ ᱢᱩᱨᱢᱩ, ᱱᱤᱭᱟᱹ ᱫᱚ ᱥᱚᱢᱯᱩᱨᱱᱚ ᱵᱷᱩᱣᱟᱹ ᱠᱟᱱᱟ, ᱢᱤᱛᱷᱭᱟᱹ ᱠᱟᱱᱟ᱾ ᱮᱵᱚᱝ ᱦᱮᱸᱜᱼᱮ ᱱᱤᱭᱟᱹ ᱵᱤᱵᱨᱤᱛᱤ ᱛᱟᱞᱟ ᱛᱮᱜᱮ ᱩᱱᱤ ᱥᱟᱱᱛᱟᱲ ᱥᱚᱢᱟᱡᱽ ᱨᱮ ᱢᱤᱫᱴᱮᱱ ᱵᱤᱵᱷᱨᱟᱱᱛᱤ ᱥᱨᱤᱥᱴᱤᱭᱮᱜᱼᱟ, ᱮᱢᱚᱱᱠᱤ ᱥᱟᱱᱛᱟᱲ ᱥᱚᱢᱟᱡᱽ ᱨᱮ ᱢᱤᱫᱴᱮᱱ ᱵᱷᱮᱜᱮᱫ ᱦᱚᱸᱭ ᱥᱨᱤᱥᱴᱤᱭᱮᱜᱼᱟ᱾ ᱟᱥᱚᱠᱟᱭᱛᱮ ᱢᱤᱫᱴᱮᱱ ᱨᱟᱡᱽᱱᱳᱭᱛᱤᱠ ᱯᱷᱟᱭᱫᱟ ᱠᱷᱟᱹᱛᱤᱨ ᱛᱮ᱾ ᱱᱤᱭᱟᱹ ᱫᱚ ᱢᱮᱱ ᱜᱟᱱᱚᱜᱼᱟ ᱡᱮ ᱱᱩᱭ ᱫᱚ ᱡᱟᱦᱟᱸ ᱥᱮᱸᱜᱮᱞ ᱚᱵᱷᱤᱡᱟᱱ ᱛᱟᱞᱟᱛᱮ ᱡᱟᱦᱟᱸ ᱥᱟᱱᱛᱟᱲ ᱡᱩᱢᱤᱫ ᱨᱮᱭᱟᱜ ᱠᱟᱹᱢᱤᱭᱮ ᱢᱮᱱ ᱞᱟᱹᱜᱤᱫᱚᱜ ᱠᱟᱱᱟ, ᱚᱱᱟ ᱫᱚ ᱥᱟᱱᱛᱟᱲ ᱡᱩᱢᱤᱫ ᱨᱮᱭᱟᱜ ᱫᱚ ᱠᱟᱹᱢᱤ ᱫᱚ ᱵᱟᱝ ᱠᱟᱱ ᱛᱟᱭᱟ᱾ ᱱᱩᱭ ᱫᱚ ᱥᱟᱱᱛᱟᱲᱟᱜ ᱡᱟᱦᱟᱸ ᱡᱩᱢᱤᱫ, ᱚᱱᱟ ᱡᱩᱢᱤᱫ ᱮ ᱨᱟᱹᱯᱩᱫ ᱮᱫᱟ᱾ ᱱᱩᱭ ᱫᱚ ᱟᱡ ᱠᱚᱛᱮᱠ ᱜᱩᱞᱟ ᱦᱟᱹᱲᱩᱭ ᱛᱮᱭᱟᱨ ᱟᱠᱟᱫ ᱠᱚᱣᱟ, ᱩᱱᱠᱩ ᱦᱟᱹᱲᱩᱣᱟᱜ ᱪᱩᱯᱤ ᱨᱮ ᱥᱮᱸᱜᱮᱞᱮ ᱡᱩᱞ ᱟᱠᱟᱫᱟ᱾ ᱟᱨ ᱩᱱᱠᱩ ᱥᱚᱢᱟᱡᱽ ᱨᱮᱭᱟᱜ ᱥᱟᱶᱛᱟ ᱥᱟᱹᱲᱤᱢ ᱨᱮ ᱦᱟᱸᱰᱮ ᱱᱟᱰᱮ ᱠᱚ ᱫᱚᱱᱮᱜᱼᱟ ᱟᱨ ᱠᱚ ᱡᱩᱸᱰᱩᱡ ᱵᱟᱲᱟᱭᱮᱜᱼᱟ᱾ ᱟᱫᱚ ᱦᱚᱸᱜᱼᱚᱭ ᱵᱚᱱ ᱧᱮᱞ ᱧᱟᱢᱮᱫ ᱜᱮᱭᱟ ᱡᱮ ᱪᱮᱫ ᱞᱮᱠᱟ ᱠᱚ ᱡᱩᱸᱰᱩᱡᱮᱜᱼᱟ, ᱪᱮᱫ ᱞᱮᱠᱟ ᱥᱟᱶᱛᱟ ᱥᱚᱢᱟᱡᱽ ᱨᱮᱠᱚ ᱠᱟᱹᱢᱤ ᱠᱟᱱᱟ᱾ ᱟᱫᱚ ᱵᱟᱵᱟ, ᱦᱚᱸᱜᱼᱚ ᱱᱤᱭᱟᱹ ᱧᱟᱢ ᱠᱟᱫᱮᱭᱟ ᱦᱩᱲᱟ ᱢᱩᱞᱩᱠ ᱨᱮᱱ ᱜᱮ ᱢᱤᱫ ᱜᱟᱹᱠᱷᱩᱲᱟᱱ ᱠᱟᱹᱢᱤᱭᱟᱱ ᱥᱚᱱᱟᱛᱚᱱ ᱥᱚᱨᱮᱱ, ᱢᱟᱪᱮᱫ ᱠᱟᱱᱟᱭ᱾ ᱱᱩᱭ ᱜᱮᱵᱚᱱ ᱠᱩᱞᱤᱭᱮᱭᱟ ᱡᱮ ᱱᱚᱜᱼᱚᱭ ᱡᱮ ᱟᱸᱡᱚᱢᱚᱜ ᱠᱟᱱᱟ ᱡᱮ ᱡᱟᱦᱟᱸ ᱯᱩᱨᱩᱞᱤᱭᱟᱹ ᱡᱮᱞᱟ ᱨᱮᱱ ᱯᱟᱨᱜᱟᱱᱟ ᱵᱟᱵᱟ ᱢᱟᱱᱚᱛᱟᱱ ᱨᱚᱛᱚᱱᱞᱟᱞ ᱦᱟᱸᱥᱫᱟ ᱜᱚᱢᱠᱮ, ᱱᱩᱭ ᱵᱟᱝᱢᱟ ᱮᱨᱮᱥᱴ ᱦᱩᱭ ᱠᱟᱱᱟ᱾ ᱱᱚᱣᱟ ᱫᱚ ᱛᱤᱱᱟᱹᱜ ᱜᱟᱱ ᱥᱟᱹᱨᱤᱭᱟ, ᱡᱩᱫᱤᱢ ᱞᱟᱹᱭ ᱥᱚᱫᱚᱨ ᱛᱟᱵᱚᱱᱟ᱾ ᱡᱚᱦᱟᱨ ᱜᱮ ᱵᱟᱵᱟ᱾ ᱵᱮᱯᱟᱨᱴᱟ ᱛᱮᱫ ᱫᱚ ᱟᱞᱮ ᱦᱚᱸ ᱚᱱᱠᱟ ᱜᱮ ᱯᱨᱚᱛᱷᱚᱢ ᱜᱮ ᱥᱳᱥᱟᱞ ᱢᱤᱰᱤᱭᱟ ᱨᱮ ᱡᱚᱠᱷᱚᱱ ᱞᱮ ᱱᱚᱣᱟ ᱞᱮ ᱟᱸᱡᱚᱢ ᱠᱮᱫᱟ, ᱩᱱᱠᱷᱟᱱ ᱜᱮ ᱟᱞᱮ ᱦᱚᱸ ᱦᱟᱦᱟᱲᱟᱜ ᱜᱮᱞᱮ ᱵᱩᱡᱽ ᱞᱮᱫ ᱛᱮ, ᱛᱤᱦᱤᱧ ᱫᱚ ᱟᱞᱮ ᱦᱚᱸ ᱢᱟᱱᱚᱛᱟᱱ ᱨᱚᱛᱚᱱᱞᱟᱞ ᱦᱟᱸᱥᱫᱟ, ᱟᱵᱚᱨᱮᱱ ᱡᱮᱞᱟ ᱯᱟᱨᱜᱟᱱᱟ ᱥᱟᱶᱛᱮ ᱧᱟᱯᱟᱢᱚᱜ ᱞᱟᱹᱜᱤᱫ ᱛᱮᱜᱮ ᱞᱮ ᱥᱮᱴᱮᱨ ᱟᱠᱟᱱᱟ ᱱᱚᱰᱮ ᱦᱩᱲᱟᱹ ᱟᱭᱟᱜ ᱡᱟᱦᱟᱸ ᱨᱮ ᱛᱟᱭ ᱫᱚ ᱠᱟᱹᱢᱤ ᱴᱷᱟᱶ, ᱦᱩᱲᱟᱹ ᱦᱟᱭ ᱥᱠᱩᱞ᱾ ᱟᱫᱚ ᱱᱚᱰᱮ ᱜᱮ ᱦᱮᱡ ᱠᱟᱛᱮ ᱞᱮ ᱜᱟᱞᱢᱟᱨᱟᱣ ᱠᱮᱫᱟ, ᱮᱵᱚᱝ ᱩᱱᱤ ᱛᱚ ᱦᱟᱸᱜ ᱮ ᱞᱟᱹᱭ ᱠᱮᱫ ᱜᱮ ᱥᱟᱱᱟᱢᱟᱜ ᱜᱮ᱾ ᱟᱫᱚ ᱱᱚᱣᱟ ᱫᱚ ᱢᱤᱫ ᱠᱟᱛᱷᱟ ᱛᱤᱧ ᱞᱟᱹᱭᱫᱟ ᱡᱮ ᱱᱚᱣᱟ ᱫᱚ ᱮᱠᱫᱚᱢ ᱜᱮ ᱮᱲᱮ ᱠᱟᱛᱷᱟ ᱠᱟᱱᱟ᱾ ᱱᱚᱣᱟ ᱢᱟ ᱠᱚ ᱞᱮ ᱞᱟᱹᱭᱮᱫ ᱜᱮ, ᱱᱩᱭ ᱥᱚᱭᱚᱝ ᱞᱮ ᱧᱮᱞ ᱧᱟᱢ ᱠᱮᱫᱮᱭᱟ᱾ ᱱᱤᱭᱟᱹ ᱜᱮ, ᱱᱚᱣᱟ ᱠᱷᱚᱱ ᱵᱟᱹᱲᱛᱤ ᱫᱚ ᱟᱫᱚ ᱪᱮᱫ ᱤᱧ ᱞᱟᱹᱭᱟ? ᱢᱟᱱᱚᱛᱟᱱ ᱥᱩᱱᱤᱞ ᱠᱩᱢᱟᱨ ᱦᱟᱸᱥᱫᱟ, ᱯᱩᱨᱩᱞᱤᱭᱟᱹ ᱡᱚᱜᱚ ᱜᱚᱰᱮᱛ ᱮᱢ ᱧᱟᱢ ᱠᱟᱫᱮᱭᱟ ᱱᱚᱰᱮ ᱦᱚᱸ᱾ ᱟᱪᱪᱷᱟ, ᱟᱢ ᱠᱟᱹᱴᱤᱡ ᱞᱟᱹᱭ ᱥᱚᱫᱚᱨ ᱛᱟᱵᱚᱱ ᱢᱮ ᱡᱮ ᱱᱚᱜᱼᱚᱭ ᱡᱮ ᱟᱸᱡᱚᱢᱮᱱᱟ ᱡᱟᱦᱟᱸ ᱠᱟᱛᱷᱟ ᱡᱮ ᱜᱚᱢᱠᱮ ᱛᱟᱠᱚ ᱠᱚ ᱞᱟᱹᱭ ᱠᱮᱫ ᱛᱟᱵᱚᱱᱟ ᱡᱮ ᱵᱟᱝᱢᱟ ᱯᱟᱨᱜᱟᱱᱟ ᱫᱚ ᱢᱮᱱᱟᱭ ᱜᱮᱭᱟ, ᱱᱤᱭᱟᱹ ᱛᱤᱱᱟᱹᱜ ᱜᱟᱱ ᱥᱟᱹᱨᱤᱭᱟ, ᱚᱱᱟ ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱦᱮᱸ, ᱡᱚᱦᱟᱨ ᱜᱮ᱾ ᱱᱚᱣᱟ ᱫᱚ ᱮᱠᱟᱞ ᱜᱮ ᱥᱟᱹᱨᱤᱭᱟ ᱡᱮ ᱯᱟᱨᱜᱟᱱᱟ ᱢᱮᱱᱟᱭᱟ, ᱟᱭᱟᱜ ᱥᱠᱩᱞ ᱡᱟᱦᱟᱸ ᱨᱮ ᱦᱩᱲᱟᱹ ᱦᱟᱭ ᱥᱠᱩᱞ, ᱚᱸᱰᱮ ᱢᱮᱱᱟᱭᱟ᱾ ᱟᱞᱮ ᱞᱮ ᱦᱮᱡ ᱟᱠᱟᱱᱟ᱾ ᱤᱧ ᱥᱟᱨᱟᱫᱤᱱ ᱞᱤᱧ ᱜᱟᱞᱢᱟᱨᱟᱜᱼᱟ, ᱫᱤᱱ ᱨᱮ ᱵᱟᱨ ᱫᱷᱟᱣ ᱫᱚᱞᱤᱧ ᱜᱟᱞᱢᱟᱨᱟᱜ ᱜᱮᱭᱟ᱾ ᱩᱱᱟᱹᱜ ᱜᱟᱱ ᱥᱩᱨ ᱥᱩᱨ ᱥᱟᱹᱜᱟᱹᱭ ᱛᱟᱹᱞᱤᱧ, ᱡᱮᱞᱟ ᱯᱟᱨᱜᱟᱱᱟ ᱛᱟᱹᱞᱤᱧ᱾ ᱱᱚᱣᱟ ᱫᱚ ᱮᱠᱟᱞ ᱥᱟᱞᱠᱷᱟᱱ ᱟᱭᱟᱜ ᱯᱷᱟᱭᱫᱟ ᱞᱩᱴᱟᱹᱣ ᱞᱟᱹᱜᱤᱫ ᱱᱚᱣᱟ ᱦᱚᱲ, ᱛᱟᱢᱟᱢ ᱵᱷᱟᱨᱚᱛ ᱵᱚᱨᱥᱚ ᱨᱮᱱ ᱥᱟᱱᱛᱟᱲ ᱟᱵᱚ ᱱᱚᱣᱟ ᱚᱯᱚᱯᱨᱚᱪᱟᱨ ᱪᱷᱩᱲᱭᱟᱹᱣ ᱞᱟᱹᱜᱤᱫ ᱢᱚᱦᱚᱞᱟᱜ ᱠᱟᱹᱢᱤ ᱵᱟᱭ ᱧᱮᱞ ᱥᱟᱦᱟᱣ ᱫᱟᱲᱮᱭᱟᱜ ᱠᱟᱱ ᱞᱟᱹᱜᱤᱫ ᱱᱤᱛᱚᱜ ᱚᱠᱟ ᱦᱚᱸ ᱟᱭᱟᱜ ᱡᱟᱭᱜᱟ ᱵᱟᱹᱱᱩᱜᱼᱟ ᱥᱟᱶᱛᱟ ᱨᱮᱱ ᱦᱚᱲ ᱜᱩᱴᱭᱟᱹᱣ ᱨᱮ᱾ ᱟᱡ ᱫᱷᱚᱨᱚᱢ ᱱᱤᱛᱤ ᱵᱟᱹᱱᱩᱜ ᱛᱟᱭᱟ ᱴᱷᱤᱠ, ᱨᱟᱡᱽᱱᱤᱛᱤ ᱴᱷᱤᱠ ᱵᱟᱹᱱᱩᱜ ᱛᱟᱭᱟ, ᱥᱚᱢᱟᱡᱽ ᱱᱤᱛᱤ ᱴᱷᱤᱠ ᱵᱟᱹᱱᱩᱜ ᱛᱟᱭᱟ, ᱚᱠᱟ ᱪᱮᱫ ᱪᱤᱠᱟᱹ ᱟᱡ ᱜᱮ ᱵᱟᱭ ᱴᱷᱤᱠ ᱫᱟᱲᱮ ᱠᱟᱫᱟ᱾ ᱦᱟᱱᱟ ᱱᱚᱣᱟ ᱱᱤᱛᱚᱜ ᱵᱷᱟᱝ ᱵᱷᱩᱲ ᱠᱷᱮᱯᱟ ᱥᱮᱛᱟ ᱞᱮᱠᱟᱭ ᱞᱟᱹᱭ ᱵᱟᱲᱟᱭᱮᱫᱟ᱾ ᱱᱚᱣᱟ ᱤᱫᱤ ᱠᱟᱛᱮ ᱫᱤᱥᱚᱢ ᱦᱚᱲ ᱮᱠᱟᱞ ᱟᱞᱚᱵᱮᱱ ᱪᱤᱱᱛᱟᱹᱭ ᱛᱟᱵᱚᱱᱟ᱾ ᱟᱵᱚᱨᱮᱱ ᱯᱟᱨᱜᱟᱱᱟ ᱤᱧ ᱥᱩᱨ ᱨᱮ ᱢᱮᱱᱟᱭᱟ, ᱟᱞᱮ ᱢᱚᱦᱚᱞ ᱨᱮᱱ ᱞᱮ ᱦᱮᱡ ᱟᱠᱟᱱᱟ ᱱᱚᱰᱮ, ᱥᱚᱥᱚᱨᱤᱨ ᱱᱚᱰᱮ ᱥᱮᱴᱮᱨ ᱢᱮᱱᱟᱜ ᱟᱠᱟᱫᱮ, ᱛᱮᱦᱮᱧ ᱟᱡ ᱟᱭᱟᱜ ᱠᱟᱹᱢᱤ ᱠᱟᱹᱢᱤ ᱠᱟᱫᱟ᱾ ᱱᱚᱣᱟ ᱤᱫᱤ ᱠᱟᱛᱮ ᱫᱚ ᱠᱳᱱᱳ ᱪᱤᱱᱛᱟᱹ ᱨᱮᱭᱟᱜ ᱜᱮ ᱵᱟᱹᱱᱩᱜᱼᱟ᱾ ᱡᱚᱦᱟᱨ᱾